ᱢᱟ ᱮᱱᱠᱷᱟᱱ ᱥᱟᱱᱟᱢ ᱠᱚᱜᱮ ᱥᱤᱞᱫᱟᱹ ᱫᱤᱥᱚᱢ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱪᱟᱞᱟᱣᱮᱱ ᱤᱝᱨᱮᱡᱤ 8 ᱥᱮᱯᱴᱮᱢᱵᱚᱨ 2021 ᱢᱟᱹᱦᱤᱛ ᱦᱤᱞᱳᱜ ᱯᱚᱪᱷᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱰᱚᱠᱴᱚᱨ ᱥᱤᱵ ᱥᱚᱝᱠᱚᱨ ᱥᱚᱨᱮᱱ ᱟᱹᱫᱤᱵᱟᱹᱥᱤ ᱠᱚᱣᱟᱜ ᱟᱱᱟᱴ ᱮᱴᱠᱮᱴᱚᱬᱮ ᱫᱟᱬᱟ ᱠᱟᱛᱮ ᱧᱮᱞ ᱠᱮᱫᱟᱭ ᱡᱷᱟᱲᱜᱨᱟᱢ ᱡᱮᱞᱟ ᱵᱤᱱᱯᱩᱨ 2 ᱵᱞᱚᱠ ᱨᱮᱱᱟᱜ ᱥᱤᱞᱫᱟᱹ ᱥᱩᱨ ᱥᱩᱯᱩᱨ ᱟᱛᱳ ᱠᱚᱨᱮ᱾ ᱛᱮᱦᱮᱧ ᱟᱹᱫᱤᱵᱟᱹᱥᱤ ᱥᱟᱱᱛᱟᱲ ᱠᱚ ᱥᱟᱶ ᱜᱟᱯᱟᱞᱢᱟᱨᱟᱣ ᱠᱟᱛᱮ ᱧᱮᱞ ᱮᱱᱟ, ᱟᱭᱢᱟ ᱟᱵᱚ ᱥᱟᱱᱛᱟᱲ ᱦᱚᱲ ᱠᱚᱣᱟᱜ ᱜᱮ ᱮᱥᱴᱤ ᱥᱟᱨᱴᱤᱯᱷᱤᱠᱮᱴ ᱫᱚ ᱵᱟᱹᱱᱩᱜ ᱟᱠᱟᱫᱟ᱾ ᱚᱱᱟ ᱪᱤᱠᱟᱹ ᱛᱮᱦᱮᱧ ᱱᱚᱣᱟ ᱯᱚᱪᱷᱤᱢ ᱵᱟᱝᱞᱟ ᱯᱚᱱᱚᱛ ᱨᱮ ᱡᱟᱦᱟᱸ ᱞᱚᱠᱠᱷᱤ ᱵᱷᱟᱱᱰᱟᱨ ᱯᱷᱨᱚᱢ ᱯᱮᱨᱮᱡ ᱨᱮ ᱟᱹᱰᱤ ᱮᱴᱠᱮᱴᱚᱬᱮ ᱥᱮ ᱟᱱᱟᱴ ᱥᱤᱨᱡᱟᱹᱣ ᱟᱠᱟᱱᱟ᱾ ᱚᱱᱟ ᱪᱤᱠᱟᱹ ᱛᱮᱦᱮᱧ ᱟᱵᱚ ᱛᱮᱦᱮᱧ ᱥᱟᱱᱛᱟᱲ ᱦᱚᱲ ᱥᱟᱶ ᱜᱟᱯᱟᱞᱢᱟᱨᱟᱣ ᱠᱟᱛᱮ ᱛᱮᱦᱮᱧ ᱯᱚᱪᱷᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱰᱚᱠᱴᱚᱨ ᱥᱤᱵ ᱥᱚᱝᱠᱚᱨ ᱥᱚᱨᱮᱱ ᱱᱚᱣᱟ ᱥᱚᱞᱦᱮ ᱨᱮᱱᱟᱜ ᱜᱮ ᱨᱤᱠᱟᱹ ᱟᱠᱟᱫᱟᱭ, ᱡᱟᱦᱟᱸ ᱫᱚ ᱱᱚᱣᱟ ᱠᱤᱪᱷᱩ ᱫᱤᱱ ᱢᱩᱫᱽ ᱨᱮᱜᱮ ᱮᱥᱴᱤ ᱥᱟᱨᱴᱤᱯᱷᱤᱠᱮᱴ ᱤᱫᱤ ᱠᱟᱛᱮ ᱫᱚ ᱟᱹᱰᱤ ᱩᱥᱟᱹᱨᱟ ᱥᱚᱞᱦᱮ ᱨᱮᱱᱟᱜ ᱟᱥᱟᱭ ᱮᱢ ᱟᱠᱟᱫᱟ᱾ ᱥᱟᱶ ᱥᱟᱶᱛᱮ ᱛᱮᱦᱮᱧ ᱞᱚᱫᱷᱟ ᱥᱚᱵᱷᱚᱨ ᱠᱚ ᱛᱩᱞᱩᱡ ᱜᱟᱯᱟᱞᱢᱟᱨᱟᱣ ᱠᱟᱛᱮ ᱵᱟᱰᱟᱭ ᱟᱠᱟᱱᱟ ᱡᱮ ᱟᱭᱢᱟ ᱦᱚᱲᱟᱜ ᱜᱮ ᱮᱥᱴᱤ ᱥᱟᱨᱴᱤᱯᱷᱤᱠᱮᱴ ᱫᱚ ᱵᱟᱹᱱᱩᱜ ᱟᱠᱟᱫᱟ᱾ ᱚᱱᱟ ᱥᱟᱶ ᱥᱟᱶᱛᱮ ᱟᱫᱚᱢ ᱠᱚᱣᱟᱜ ᱢᱟ ᱟᱫᱷᱟᱨ ᱠᱟᱨᱰ ᱦᱚᱸ ᱵᱟᱹᱱᱩᱜ ᱟᱠᱟᱫᱟ᱾ ᱚᱱᱟ ᱪᱤᱠᱟᱹ ᱛᱮᱦᱮᱧ ᱯᱚᱪᱷᱤᱢ ᱵᱚᱝᱜᱚ ᱥᱚᱨᱠᱟᱨᱟᱜ ᱞᱚᱠᱠᱷᱤ ᱵᱷᱟᱱᱰᱟᱨ ᱯᱨᱚᱠᱚᱞᱯᱚ ᱨᱮᱱᱟᱜ ᱯᱷᱚᱨᱚᱢ ᱯᱮᱨᱮᱡ ᱨᱮ ᱟᱭᱢᱟ ᱟᱱᱟᱴ ᱦᱩᱭ ᱥᱟᱹᱛᱚᱜ ᱠᱟᱱᱟ᱾ ᱟᱹᱫᱤᱵᱟᱹᱥᱤ ᱠᱚᱣᱟᱜ ᱟᱱᱟᱴ ᱧᱮᱞ ᱥᱟᱢᱴᱟᱣ ᱞᱟᱹᱜᱤᱫ ᱛᱮᱦᱮᱧ ᱯᱚᱪᱷᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱰᱚᱠᱴᱚᱨ ᱥᱤᱵ ᱥᱚᱝᱠᱚᱨ ᱥᱚᱨᱮᱱ ᱢᱮᱱ ᱟᱠᱟᱫᱟᱭ, ᱱᱚᱣᱟ ᱟᱱᱟᱴ ᱟᱸᱡᱷᱟᱴ ᱠᱷᱚᱱ ᱟᱹᱰᱤ ᱩᱥᱟᱹᱨᱟ ᱥᱚᱞᱦᱮ ᱨᱮᱱᱟᱜ ᱨᱤᱠᱟᱹᱭᱮᱫᱟᱹᱧ᱾ ᱤᱱᱟᱹ ᱛᱟᱭᱚᱢ ᱛᱤᱠᱤᱱ 2 ᱴᱟᱲᱟᱝ ᱚᱠᱛᱮ ᱵᱤᱱᱯᱩᱨ 2 ᱵᱞᱚᱠ ᱚᱯᱷᱤᱥ ᱨᱮ ᱡᱷᱟᱲᱜᱨᱟᱢ ᱮᱥᱰᱤᱳ ᱥᱟᱦᱮᱵᱽ, ᱵᱤᱱᱯᱩᱨ 2 ᱵᱤᱰᱤᱳ ᱥᱟᱦᱮᱵᱽ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱟᱨ ᱢᱩᱰᱟᱹ ᱥᱚᱢᱟᱡᱽ ᱨᱮᱱ ᱦᱚᱲ ᱠᱚ ᱛᱩᱞᱩᱡ ᱢᱤᱫ ᱜᱟᱯᱟᱞᱢᱟᱨᱟᱣ ᱦᱩᱭ ᱟᱠᱟᱱᱟ᱾ ᱱᱚᱣᱟ ᱜᱟᱯᱟᱞᱢᱟᱨᱟᱣ ᱨᱮ ᱮᱥᱴᱤ ᱥᱟᱨᱴᱤᱯᱷᱤᱠᱮᱴ ᱡᱟᱦᱟᱸ ᱟᱱᱟᱴ ᱮᱴᱠᱮᱴᱚᱬᱮ ᱢᱮᱱᱟᱜ ᱫᱚ, ᱚᱱᱟ ᱵᱟᱠᱷᱨᱟ ᱛᱮ ᱡᱷᱟᱲᱜᱨᱟᱢ ᱮᱥᱰᱤᱳ ᱥᱟᱦᱮᱵᱽ ᱱᱚᱣᱟᱭ ᱟᱥᱟᱭ ᱮᱢ ᱟᱠᱟᱫᱟ ᱡᱮ ᱱᱚᱣᱟ ᱮᱥᱴᱤ ᱥᱟᱨᱴᱤᱯᱷᱤᱠᱮᱴ ᱫᱚ ᱟᱹᱰᱤ ᱩᱥᱟᱹᱨᱟ ᱛᱮ ᱦᱩᱭ ᱥᱟᱹᱛᱚᱜᱼᱟ᱾ ᱟᱨ ᱟᱢ ᱡᱩᱫᱤ 500 ᱴᱟᱠᱟ ᱠᱟᱛᱮᱢ ᱦᱟᱛᱟᱣᱟ, ᱛᱟᱦᱚᱞᱮ ᱠᱷᱟᱱ ᱫᱚ ᱚᱱᱟ ᱫᱚ ᱥᱚᱸᱜᱮ ᱜᱮ ᱮᱢᱟᱢ ᱠᱟᱱᱟᱭ, ᱡᱮᱱᱟᱨᱮᱞ ᱦᱤᱥᱟᱹᱵ ᱛᱮ᱾ ᱢᱮᱱᱠᱷᱟᱱ ᱟᱵᱚ ᱵᱚᱱ ᱠᱷᱚᱡᱚᱜ ᱠᱟᱱᱟ ᱟᱵᱚᱨᱮᱱ ᱚᱲᱟᱜ ᱨᱮᱱ ᱟᱭᱳ ᱟᱨ ᱵᱟᱹᱦᱩ ᱛᱟᱠᱚ ᱠᱚ, ᱡᱟᱦᱟᱸᱭ ᱢᱮᱱᱟᱜ ᱠᱚᱣᱟ ᱢᱟᱹᱭ ᱵᱟᱹᱦᱩ ᱛᱟᱠᱚ ᱠᱚ, ᱱᱩᱠᱩ 1000 ᱴᱟᱠᱟ ᱠᱚ ᱧᱟᱢ ᱢᱟ᱾ ᱚᱱᱟ ᱠᱷᱟᱹᱛᱤᱨ ᱜᱮ ᱢᱤᱫ ᱦᱚᱲᱟᱜ ᱡᱟᱛᱮ ᱟᱞᱚ ᱠᱚ ᱵᱟᱫᱚᱜ ᱢᱟ, ᱮᱥᱴᱤ ᱥᱟᱨᱴᱤᱯᱷᱤᱠᱮᱴ ᱵᱟᱝ ᱠᱷᱟᱹᱛᱤᱨ ᱟᱞᱚ ᱠᱚ ᱵᱟᱫᱚᱜ ᱢᱟ, ᱚᱱᱟᱛᱮ ᱱᱚᱣᱟ ᱫᱚᱨᱠᱷᱟᱥᱛᱚ ᱠᱤᱱᱛᱩ ᱟᱵᱚ ᱵᱚᱱ ᱠᱚᱨᱟᱣ ᱮᱫᱟ᱾ ᱴᱷᱤᱠ ᱜᱮᱭᱟ? ᱛᱟᱦᱞᱮ ᱢᱟᱹᱡᱷᱤ ᱵᱟᱵᱟ, ᱟᱢᱟᱜ ᱟᱹᱛᱩ ᱨᱮ ᱛᱤᱱᱟᱹᱜ ᱜᱟᱱ ᱟᱵᱚᱨᱮᱱ ᱢᱟᱹᱭ ᱠᱚ, ᱵᱟᱹᱦᱩ ᱠᱚ ᱢᱮᱱᱟᱜ ᱠᱚᱣᱟ, ᱟᱭᱳ ᱠᱚ ᱢᱮᱱᱟᱜ ᱠᱚᱣᱟ, ᱡᱟᱦᱟᱸᱭ 60 ᱵᱚᱪᱷᱚᱨ ᱪᱮᱛᱟᱱ ᱠᱚᱢ ᱵᱚᱭᱚᱥ ᱛᱟᱠᱚ, 60 ᱵᱚᱪᱷᱚᱨ ᱠᱷᱚᱱ ᱠᱚᱢ, ᱩᱱᱠᱩ ᱡᱟᱦᱟᱸᱭ ᱠᱚᱫᱚ ᱵᱟᱠᱚ ᱫᱚᱨᱠᱷᱟᱥᱛᱚ ᱩᱛᱟᱹᱨ ᱟᱠᱟᱫᱟ, ᱡᱟᱦᱟᱸᱭ ᱠᱚᱠᱚ ᱫᱚᱨᱠᱷᱟᱥᱛᱚ ᱠᱚ ᱟᱹᱜᱩ ᱞᱮᱫᱟ, ᱡᱟᱦᱟᱸᱭ ᱵᱟᱠᱚ ᱫᱚᱨᱠᱷᱟᱥᱛᱚ ᱟᱠᱟᱫᱟ, ᱟᱢ ᱩᱱᱠᱩ ᱠᱚ ᱱᱚᱣᱟ ᱯᱷᱚᱨᱢ ᱠᱤᱱᱛᱩ ᱟᱢᱮᱢ ᱮᱢᱟ ᱠᱚᱣᱟ᱾ ᱛᱤᱱᱟᱹᱜ ᱜᱟᱱ ᱥᱚᱝᱠᱷᱟ ᱦᱩᱭ ᱫᱟᱲᱮᱭᱟᱜᱼᱟ ᱛᱟᱣ? ᱢᱚᱴᱟᱢᱩᱴᱤ ᱦᱩᱭᱩᱜᱼᱟ ᱠᱚ ᱯᱨᱟᱭ 40 ᱠᱟᱪᱷᱟ ᱠᱟᱪᱷᱤ ᱫᱚ᱾ 40 ᱠᱟᱪᱷᱟ ᱠᱟᱪᱷᱤ ᱫᱚᱠᱚ ᱦᱩᱭᱩᱜᱼᱟ᱾ ᱟᱢ ᱛᱟᱦᱞᱮ 40ᱴᱤ ᱯᱷᱚᱨᱢ ᱞᱮ ᱮᱢᱟᱢ ᱠᱟᱱᱟ᱾ ᱱᱚᱣᱟ ᱯᱷᱚᱨᱢ ᱟᱥᱤ ᱛᱟᱦᱞᱮ? এ লব ভাই, একদম খবর দেবে কিন্তু। এই ঘরটা তোমার না, তাই? ঠিক আছে, ঠিক আছে, হ্যাঁ। এটা আমার ছেলে। এরপরে ঘুরে যাবো। আপনারা আসুন। ঠিক আছে, ঠিক আছে।